ᱛᱚ ᱡᱚᱛᱚ ᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱛᱚ ᱛᱮᱦᱮᱧ ᱫᱚ ᱠᱟᱱᱟ ᱥᱟᱱᱰᱮ, ᱚᱱᱟᱛᱮᱧ ᱪᱟᱞᱟᱜ ᱠᱟᱱᱟ ᱜᱤᱨᱡᱟᱹ᱾ ᱛᱚ ᱟᱯᱮ ᱡᱟᱦᱟᱸ ᱛᱤᱥ ᱯᱮ ᱜᱩᱱᱟᱹᱱ ᱠᱟᱱᱟ ᱡᱮ ᱜᱤᱨᱡᱟᱹ ᱪᱮᱫᱟᱜ ᱠᱚ ᱪᱟᱞᱟᱜᱼᱟ? ᱛᱚ ᱪᱮᱫᱟᱜ ᱠᱚ ᱪᱟᱞᱟᱜᱼᱟ ᱜᱤᱨᱡᱟᱹ? ᱚᱲᱟᱜ ᱨᱮ ᱵᱟᱠᱚ ᱜᱤᱨᱡᱟᱹ ᱫᱟᱲᱮᱭᱟᱜᱼᱟ? ᱪᱮᱫᱟᱜ ᱡᱮ ᱵᱷᱟᱜᱽᱣᱟᱱ ᱢᱟ ᱜᱚᱴᱟ ᱜᱮ ᱢᱮᱱᱟᱭ, ᱛᱚ ᱜᱤᱨᱡᱟᱹ ᱚᱲᱟᱜ ᱜᱮ ᱪᱮᱫᱟᱜ ᱠᱚ ᱪᱟᱞᱟᱜᱼᱟ? ᱛᱚ ᱜᱤᱨᱡᱟᱹ ᱚᱲᱟᱜ ᱪᱟᱞᱟᱜ ᱨᱮᱭᱟᱜ ᱯᱟᱸᱪᱴᱤ ᱠᱟᱨᱚᱱ ᱤᱧ ᱞᱟᱹᱭ ᱟᱯᱮᱭᱟ᱾ ᱛᱚ ᱞᱟᱦᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱥᱴᱮᱯ ᱵᱟᱭ ᱥᱴᱮᱯ ᱤᱧ ᱞᱟᱹᱭ ᱟᱯᱮᱭᱟ, 1 ᱠᱷᱚᱱ 5 ᱫᱷᱟᱹᱨᱤᱡ᱾ ᱛᱚ 1 ᱱᱚᱢᱵᱚᱨ ᱫᱚ ᱦᱩᱭᱩᱜᱼᱟ, ᱵᱟᱭᱵᱮᱞ ᱨᱮ ᱡᱤᱥᱩᱭ ᱢᱮᱱᱫᱟ, ᱚᱠᱟᱨᱮ ᱵᱟᱨ ᱥᱮ ᱯᱮ ᱦᱚᱲ ᱤᱧ ᱧᱩᱛᱩᱢ ᱛᱮᱠᱚ ᱡᱟᱨᱣᱟᱜᱼᱟ, ᱚᱸᱰᱮ ᱜᱮ ᱤᱧ ᱜᱮ ᱩᱱᱠᱩ ᱛᱟᱞᱟᱨᱮ ᱢᱤᱱᱟᱹᱧᱟ᱾ ᱚᱱᱟ ᱢᱟᱛᱷᱟᱭ 18 ᱨᱮᱭᱟᱜ 20 ᱠᱟᱹᱞᱤ ᱨᱮ ᱢᱮᱱᱫᱟᱭ᱾ 2 ᱱᱚᱢᱵᱚᱨ ᱫᱚ ᱦᱩᱭᱩᱜᱼᱟ, ᱤᱵᱨᱤ 10 ᱨᱮᱭᱟᱜ 25 ᱠᱟᱹᱞᱤ ᱨᱮ ᱢᱮᱱᱫᱟᱭ, ᱡᱟᱨᱣᱟ ᱫᱚ ᱟᱞᱚᱵᱚᱱ ᱵᱟᱹᱜᱤ ᱢᱟ᱾ 3 ᱱᱚᱢᱵᱚᱨ ᱫᱚ ᱦᱩᱭᱩᱜᱼᱟ unity. Unity is the power of strength. ᱟᱢ ᱢᱚᱛᱚᱢ ᱜᱤᱨᱡᱟᱹ ᱫᱟᱲᱮᱭᱟᱜᱼᱟ, ᱠᱤᱱᱛᱩ ᱡᱚᱛᱚ ᱦᱚᱲ ᱢᱤᱞᱟᱹᱣ ᱠᱟᱛᱮ ᱮᱢ ᱜᱤᱨᱡᱟᱹ ᱞᱮᱱᱠᱷᱟᱱ, ᱮᱠᱢᱚᱛᱚ ᱞᱮᱱᱠᱷᱟᱱ ᱮᱢ, ᱵᱤᱥᱣᱟᱥ ᱠᱮᱴᱮᱡᱚᱜᱼᱟ᱾ ᱢᱤᱫᱴᱮᱡ ᱠᱟᱹᱦᱱᱤ ᱞᱟᱹᱭ ᱯᱮᱭᱟ, ᱢᱤᱫᱴᱮᱡ ᱯᱷᱟᱫᱟᱨ ᱟᱨ ᱢᱤᱫᱴᱮᱡ ᱦᱚᱲᱟᱜ᱾ ᱛᱚ ᱩᱱᱤ ᱦᱚᱲᱮ ᱢᱮᱱ ᱠᱮᱫᱟ ᱡᱮ ᱤᱥᱚᱨ ᱢᱟ ᱜᱚᱴᱟ ᱜᱮ ᱢᱮᱱᱟᱭ, ᱛᱚ ᱤᱧ ᱜᱤᱨᱡᱟᱹ ᱪᱮᱫᱟᱜ ᱤᱧ ᱪᱟᱞᱟᱜᱼᱟ? ᱚᱲᱟᱜ ᱨᱮᱜᱮᱧ ᱜᱤᱨᱡᱟᱹᱭᱟ᱾ ᱛᱚ ᱩᱱᱤ ᱯᱷᱟᱫᱟᱨ ᱫᱚ ᱚᱱᱟ ᱟᱝᱜᱽᱨᱟ ᱠᱷᱚᱱ ᱢᱤᱫᱴᱮᱡ ᱟᱝᱜᱽᱨᱟᱭ ᱩᱰᱩᱠ ᱠᱮᱫᱟ ᱟᱨ ᱥᱟᱭᱤᱰ ᱨᱮ ᱫᱚᱦᱚ ᱠᱮᱫᱟᱭ᱾ ᱚᱱᱟ ᱟᱝᱜᱽᱨᱟ ᱢᱤᱫ ᱜᱷᱟᱹᱲᱤᱡ ᱵᱟᱫ ᱠᱷᱟᱡ ᱜᱮ ᱟᱹᱬᱤᱡ ᱮᱱᱟ᱾ ᱛᱟᱭᱚᱢ ᱛᱮ ᱩᱱᱤ ᱯᱷᱟᱫᱟᱨᱮ ᱢᱮᱛᱟ ᱫᱮᱭᱟ ᱡᱮ ᱱᱚᱝᱠᱟ ᱜᱮ ᱢᱟᱱᱮ ᱮᱴᱟᱜ ᱜᱮᱢ ᱛᱟᱦᱮᱱ ᱠᱷᱟᱡ ᱟᱢᱟᱜ ᱵᱤᱥᱣᱟᱥ ᱦᱚᱸ ᱱᱚᱣᱟ ᱞᱮᱠᱟ ᱟᱹᱬᱤᱡᱚᱜᱼᱟ᱾ 4 ᱱᱚᱢᱵᱚᱨ ᱫᱚ ᱜᱤᱨᱡᱟᱹ ᱨᱮᱠᱚ ᱮᱱᱮᱡᱚᱜᱼᱟ ᱠᱚ, ᱥᱮᱨᱮᱧ ᱟᱠᱚ, ᱨᱟᱹᱥᱠᱟᱹ ᱛᱮᱠᱚ ᱛᱟᱦᱮᱱᱟ, ᱤᱥᱚᱨ ᱠᱚ ᱯᱨᱟᱨᱛᱷᱱᱟᱭᱟ, ᱤᱥᱚᱨ ᱴᱷᱮᱱ ᱠᱚ ᱯᱨᱟᱨᱛᱷᱱᱟᱭᱟ᱾ ᱟᱨ ᱚᱠᱚᱭ ᱠᱚ ᱢᱩᱥᱠᱤᱞ ᱠᱚᱨᱮ ᱦᱮᱱᱟᱜ ᱠᱚ, ᱩᱱᱠᱩ ᱞᱟᱹᱜᱤᱫ ᱠᱚ ᱠᱚᱭᱟ, ᱯᱨᱟᱨᱛᱷᱱᱟᱭᱟᱠᱚ ᱟᱨ ᱠᱚ ᱜᱚᱲᱚ ᱟᱠᱚᱣᱟ ᱠᱚ᱾ 5 ᱱᱚᱢᱵᱚᱨ ᱫᱚ ᱦᱩᱭᱩᱜ ᱠᱟᱱᱟ ᱡᱮ ᱜᱤᱨᱡᱟᱹ ᱨᱮ ᱵᱟᱭᱵᱮᱞ ᱠᱚ ᱯᱟᱲᱦᱟᱣᱟ᱾ ᱜᱤᱨᱡᱟᱹ ᱨᱮᱠᱚ ᱛᱟᱦᱮᱱᱟ ᱯᱷᱟᱫᱟᱨ, ᱦᱟᱯᱲᱟᱢ, ᱯᱟᱥᱴᱚᱨ ᱠᱚ, ᱩᱱᱠᱩ ᱠᱚ ᱛᱟᱦᱮᱱᱟ᱾ ᱟᱫᱚ ᱩᱱᱠᱩ ᱵᱟᱭᱵᱮᱞ ᱠᱚ ᱴᱨᱮᱱᱤᱝ ᱠᱟᱱᱟ, ᱚᱱᱟᱛᱮ ᱩᱱᱠᱩ ᱡᱚᱛᱚ ᱢᱚᱡᱽ ᱛᱮᱠᱚ ᱵᱟᱲᱟᱭᱟ᱾ ᱵᱟᱭᱵᱮᱞ ᱠᱚ ᱯᱟᱲᱦᱟᱣ ᱠᱚ ᱟᱨ ᱚᱱᱟ ᱨᱮᱱᱟᱜ ᱢᱚᱡᱽ ᱛᱮ ᱢᱚᱛᱞᱚᱵ ᱠᱚ ᱞᱟᱹᱭ ᱟᱢᱟ᱾ ᱟᱢ ᱚᱲᱟᱜ ᱨᱮ ᱵᱟᱭᱵᱮᱞ ᱮᱢ ᱯᱟᱲᱦᱟᱣ ᱫᱟᱲᱮᱭᱟᱜ ᱜᱮᱭᱟ, ᱠᱤᱱᱛᱩ ᱢᱟᱱᱮ ᱚᱸᱰᱮ ᱫᱚ ᱯᱩᱨᱟᱹ ᱢᱚᱡᱽ ᱛᱮᱠᱚ ᱵᱩᱡᱷᱟᱹᱣ ᱟᱢᱟ ᱠᱚ ᱟᱨ ᱟᱢᱟᱜ ᱡᱤᱱᱫᱮᱜᱤ ᱨᱮ ᱚᱠᱟ ᱞᱮᱠᱟᱢ ᱮᱯᱞᱟᱭ ᱫᱟᱲᱮᱭᱟᱜᱼᱟ, ᱚᱱᱟ ᱦᱚᱸᱠᱚ ᱪᱮᱫ ᱟᱢᱟ᱾ 6 ᱱᱚᱢᱵᱚᱨ, ᱯᱨᱚᱵᱷᱩ ᱠᱤᱫᱩᱵ ᱢᱚᱛᱞᱚᱵ ᱥᱟᱠᱨᱟᱢᱮᱱᱴ ᱚᱲᱟᱜ ᱨᱮ ᱵᱟᱝ ᱦᱩᱭ ᱫᱟᱲᱮᱭᱟᱜᱼᱟ, ᱚᱱᱟ ᱫᱚ ᱜᱤᱨᱡᱟᱹ ᱨᱮᱜᱮ ᱦᱩᱭᱩᱜᱼᱟ᱾ ᱵᱟᱯᱛᱤᱥᱢᱟ ᱜᱤᱨᱡᱟᱹ ᱨᱮᱜᱮ, ᱵᱟᱯᱞᱟ ᱦᱚᱸ ᱜᱤᱨᱡᱟᱹ ᱨᱮᱜᱮ᱾ ᱛᱚ ᱟᱭᱢᱟ ᱰᱷᱮᱨ ᱵᱚᱥᱛᱩ ᱢᱮᱱᱟᱜᱼᱟ ᱡᱮ ᱚᱱᱟ ᱫᱚ ᱜᱤᱨᱡᱟᱹ ᱨᱮᱜᱮ ᱦᱩᱭᱩᱜᱼᱟ, ᱚᱲᱟᱜ ᱨᱮ ᱵᱟᱝ ᱦᱩᱭ ᱫᱟᱲᱮᱭᱟᱜᱼᱟ᱾ ᱛᱚ ᱚᱱᱟᱛᱮ ᱜᱤᱨᱡᱟᱹ ᱫᱚᱠᱚ ᱪᱟᱞᱟᱜᱼᱟ᱾ ᱛᱚ ᱜᱟᱛᱮ ᱠᱚ, ᱛᱟᱦᱚᱞᱮ ᱜᱤᱨᱡᱟᱹ, ᱱᱚᱣᱟ ᱫᱚ ᱠᱟᱱᱟ ᱢᱟᱨᱮ ᱜᱤᱨᱡᱟᱹ ᱚᱲᱟᱜ᱾ ᱛᱚ ᱟᱨ ᱜᱟᱛᱮ ᱠᱚ, ᱱᱚᱣᱟ ᱫᱚ ᱠᱟᱱ ᱛᱟᱞᱮᱭᱟ ᱱᱟᱣᱟ ᱜᱤᱨᱡᱟᱹ ᱚᱲᱟᱜ᱾ ᱚᱸᱰᱮ ᱢᱮᱬᱦᱮᱫ ᱠᱚ ᱢᱮᱱᱟᱜᱼᱟ ᱟᱨ ᱱᱚᱣᱟ ᱫᱚ ᱱᱚᱰᱮ ᱦᱟᱸᱜ ᱞᱮ ᱞᱟᱜᱟᱣᱟ᱾ ᱱᱤᱛᱚᱜ ᱯᱨᱚᱥᱮᱥᱤᱝ ᱨᱮ ᱢᱮᱱᱟᱜᱼᱟ, ᱱᱤᱛᱚᱜ ᱵᱮᱱᱟᱣ ᱪᱟᱞᱟᱜ ᱠᱟᱱᱟ ᱦᱟᱸᱜ, 2-3 ᱵᱚᱪᱷᱚᱨ ᱵᱟᱫᱽ ᱦᱩᱭᱩᱜᱼᱟ ᱟᱨ ᱪᱮᱫ᱾ ᱚᱱᱟ ᱫᱚ ᱡᱚᱛᱚ ᱟᱞᱮ ᱢᱟᱱᱰᱮᱨ ᱛᱮᱜᱮ ᱞᱮ ᱵᱮᱱᱟᱣ ᱮᱫᱟ᱾ ᱛᱚ ᱢᱟᱱᱰᱮᱨ ᱫᱚ ᱪᱮᱫ ᱠᱚ ᱢᱮᱛᱟᱜᱼᱟ? ᱛᱚ ᱟᱭᱢᱟ ᱰᱷᱮᱨ ᱚᱲᱟᱜ ᱢᱤᱞᱟᱹᱣ ᱠᱟᱛᱮ ᱢᱤᱫᱴᱮᱡ ᱢᱟᱱᱰᱮᱨ ᱦᱩᱭᱩᱜᱼᱟ, ᱟᱨ ᱟᱭᱢᱟ ᱰᱷᱮᱨ ᱢᱟᱱᱰᱮᱨ ᱢᱤᱞᱟᱹᱣ ᱠᱟᱛᱮ ᱢᱤᱫᱴᱮᱡ ᱦᱩᱭᱩᱜᱼᱟ ᱥᱟᱨᱠᱮᱞ᱾ ᱟᱞᱮᱭᱟᱜ ᱥᱟᱨᱠᱮᱞ ᱫᱚ ᱯᱟᱲᱟᱜ ᱠᱟᱱ ᱛᱟᱞᱮᱭᱟ ᱠᱩᱢᱟᱨᱤᱠᱟᱴᱟ᱾ ᱠᱩᱢᱟᱨᱤᱠᱟᱴᱟ ᱨᱮ ᱢᱟᱱᱮ ᱟᱞᱮ ᱫᱚᱞᱮ ᱪᱟᱞᱟᱜᱼᱟ, ᱟᱨ ᱟᱭᱢᱟ ᱰᱷᱮᱨ ᱥᱟᱨᱠᱮᱞ ᱢᱤᱞᱟᱹᱣ ᱠᱟᱛᱮ ᱰᱟᱭᱥᱤᱥ ᱠᱚ ᱦᱩᱭᱩᱜᱼᱟ, ᱚᱱᱟ ᱵᱟᱫᱽ ᱥᱤᱱᱚᱰ ᱠᱚ ᱦᱩᱭᱩᱜᱼᱟ, ᱚᱱᱠᱟ ᱢᱟᱱᱮ ᱪᱟᱞᱟᱣ ᱤᱫᱤᱜᱼᱟ᱾ ᱟᱨ ᱟᱥᱚᱞ ᱦᱮᱰ ᱚᱯᱷᱤᱥ ᱫᱚ ᱢᱮᱱᱟᱜᱼᱟ ᱡᱷᱟᱲᱠᱷᱚᱸᱰ ᱨᱮ᱾ ᱛᱮᱦᱮᱧ ᱫᱚ ᱠᱟᱱᱟ 1 ᱡᱟᱱᱩᱣᱟᱨᱤ 2025᱾ ᱛᱚ ᱡᱚᱛᱚ ᱠᱚ ᱤᱧ ᱥᱮᱫ ᱠᱷᱚᱱ ᱦᱮᱯᱤ ᱱᱤᱭᱩ ᱤᱭᱟᱨ᱾ ᱟᱨ ᱛᱮᱦᱮᱧ ᱫᱚ ᱪᱟᱞᱟᱜ ᱠᱟᱱᱟ ᱠᱩᱢᱟᱨᱤᱠᱟᱴᱟ, ᱪᱮᱫᱟᱜ ᱡᱮ ᱚᱸᱰᱮ ᱜᱤᱨᱡᱟᱹ ᱢᱮᱱᱟᱜᱼᱟ᱾ ᱤᱥᱟᱹᱭ ᱦᱚᱲ ᱫᱚ ᱢᱟᱱᱮ 1 ᱡᱟᱱᱩᱣᱟᱨᱤ ᱦᱤᱞᱳᱜ ᱫᱚᱠᱚ ᱜᱤᱨᱡᱟᱹᱜᱼᱟ᱾ ᱟᱫᱚ ᱤᱧ ᱦᱚᱸᱧ ᱤᱥᱟᱹᱭ ᱠᱟᱱ ᱜᱮᱭᱟ, ᱵᱟᱯᱮ ᱵᱟᱰᱟᱭ ᱠᱷᱟᱡ ᱤᱧ ᱞᱟᱹᱭ ᱟᱯᱮ ᱠᱟᱱᱟ NLC᱾ ᱟᱫᱚ ᱪᱟᱞᱟᱣ ᱠᱟᱛᱮ ᱤᱧ ᱫᱮᱠᱷᱟᱣ ᱟᱯᱮᱭᱟ ᱠᱩᱢᱟᱨᱤᱠᱟᱴᱟ ᱨᱮ᱾ ᱛᱚ ᱟᱨ ᱯᱮ ᱠᱩᱞᱤᱧ ᱠᱷᱟᱡ ᱡᱮ ᱠᱩᱢᱟᱨᱤᱠᱟᱴᱟ ᱫᱚ ᱚᱠᱟᱨᱮ ᱦᱮᱱᱟᱜᱼᱟ, ᱛᱚ ᱤᱧ ᱞᱟᱹᱭ ᱟᱯᱮᱭᱟ ᱡᱮ ᱠᱩᱢᱟᱨᱤᱠᱟᱴᱟ ᱫᱚ ᱠᱩᱢᱟᱨᱤᱠᱟᱴᱟ ᱨᱮᱜᱮ ᱦᱮᱱᱟᱜᱼᱟ᱾ ᱡᱟᱦᱟᱸ ᱛᱤᱥ ᱯᱮ ᱦᱮᱡ ᱞᱮᱱᱠᱷᱟᱡ ᱤᱧ ᱦᱟᱸᱜ ᱧᱟᱯᱟᱢᱤᱧ ᱯᱮ, ᱴᱷᱤᱠ ᱜᱮᱭᱟ? ᱢᱟ ᱛᱚᱵᱮ ᱵᱚᱱ ᱧᱟᱢ ᱯᱮᱭᱟᱹᱧ ᱠᱩᱢᱟᱨᱤᱠᱟᱴᱟ ᱨᱮ᱾ ᱢᱟ, ᱱᱤᱛ ᱫᱚ ᱦᱟᱱᱛᱮ ᱠᱷᱚᱱ ᱢᱤᱫᱴᱮᱡ ᱜᱟᱛᱮ ᱞᱮ ᱛᱟᱺᱜᱤ ᱠᱟᱫᱮᱭᱟ, ᱦᱟᱱᱛᱮ ᱠᱷᱚᱱ ᱦᱮᱡ ᱦᱤᱡᱩᱜ ᱠᱟᱱᱟ ᱟᱨ ᱵᱚᱱ ᱪᱟᱞᱟᱜᱼᱟ᱾